ᱠᱟᱛᱮ ᱟᱵᱚᱣᱟᱜ ᱢᱤᱢᱤᱫ ᱰᱟᱦᱟᱨ ᱢᱚᱡᱽ ᱛᱟᱦᱮᱱ ᱟᱨ ᱢᱚᱡᱽ ᱵᱚᱱ ᱠᱩᱨᱩᱢᱩᱴᱩᱭ᱾ ᱟᱨ ᱟᱵᱚᱣᱟᱜ ᱫᱚ ᱪᱮᱫ ᱠᱟᱱᱟ ᱟᱥᱚᱞ ᱠᱟᱛᱷᱟ ᱫᱚ, ᱚᱱᱮ ᱠᱚ ᱢᱮᱱ ᱞᱮᱠᱟ ᱫᱚ ᱦᱟᱨ ᱟᱨ ᱡᱤᱛ ᱫᱚ ᱦᱮᱱᱟᱜ ᱜᱮᱭᱟ᱾ ᱱᱩᱭ ᱠᱮᱯᱴᱮᱱ ᱥᱟᱦᱮᱵᱽ ᱟᱨ ᱟᱹᱰᱤ ᱢᱚᱡᱽ ᱠᱟᱛᱷᱟ ᱨᱚᱲ ᱠᱮᱫ ᱱᱩᱭ ᱟᱱᱩᱯ ᱫᱟ ᱦᱚᱛᱮ ᱛᱮ ᱱᱩᱱᱟᱹᱜ ᱢᱚᱡᱽ ᱠᱟᱛᱷᱟ ᱵᱚᱱ ᱟᱸᱡᱚᱢ ᱠᱮᱫᱟ ᱟᱵᱚ᱾ ᱛᱚ ᱱᱤᱛᱚᱜ ᱟᱵᱚ ᱢᱤᱫ ᱵᱟᱨ ᱠᱟᱛᱷᱟ ᱵᱤᱱᱳᱫ ᱞᱟᱹᱭ ᱥᱚᱫᱚᱨ ᱟᱵᱚᱱᱟ, ᱩᱱᱤ ᱟᱭᱟᱜ ᱫᱟᱢ ᱨᱮᱱᱟᱜ ᱠᱟᱛᱷᱟ ᱞᱟᱹᱭ ᱟᱵᱚᱱᱟ᱾ ᱛᱚ ᱢᱟ ᱟᱢ ᱦᱚᱸ ᱢᱤᱫ ᱵᱟᱨ ᱠᱟᱛᱷᱟ ᱱᱚᱰᱮ᱾ ᱴᱷᱤᱠ ᱜᱮᱭᱟ, ᱡᱚᱛᱚ ᱠᱟᱛᱷᱟ ᱜᱮ, ᱡᱚᱛᱚ ᱢᱚᱡᱽ ᱜᱮᱭᱟ ᱤᱧ ᱥᱮᱫ ᱫᱚ᱾ ᱫᱤᱞᱤᱯ ᱢᱮᱱᱟᱭᱟ, ᱫᱤᱞᱤᱯ ᱜᱮ ᱟᱵᱚ ᱱᱤᱛᱚᱜ ᱢᱤᱫ ᱵᱟᱨ ᱠᱟᱛᱷᱟᱭ ᱟᱸᱡᱚᱢ ᱵᱚᱱᱟ᱾ ᱟᱢ ᱱᱚᱰᱮᱱᱟᱜ ᱵᱟᱨᱮᱛᱮ ᱪᱮᱫ ᱞᱮᱠᱟᱢ ᱢᱮᱱ ᱠᱮᱭᱟ? ᱤᱧ ᱫᱚ ᱪᱮᱫ ᱤᱧ ᱢᱮᱱᱟ, ᱟᱵᱚ ᱡᱮᱥᱮᱰᱤ ᱵᱚ ᱦᱮᱡ ᱮᱱᱟ, ᱢᱚᱡᱽ ᱯᱨᱮᱠᱴᱤᱥ ᱦᱩᱭ ᱡᱟᱹᱨᱩᱲ ᱠᱟᱱᱟ, ᱢᱚᱡᱽ ᱢᱮᱦᱱᱚᱛ, ᱵᱚᱞᱮ ᱥᱮᱛᱟᱜ ᱢᱚᱡᱽ ᱵᱚᱱ ᱢᱮᱦᱱᱚᱛ ᱟᱨ ᱟᱵᱚᱣᱟᱜ ᱴᱤᱢ ᱚᱠᱟ ᱠᱟᱛᱮ ᱵᱟᱝ ᱵᱟᱲᱦᱟᱜ ᱠᱟᱱᱟ, ᱚᱱᱠᱟᱛᱮ ᱟᱵᱚ ᱠᱩᱨᱩᱢᱩᱴᱩᱭᱟᱵᱚᱱ, ᱪᱤᱠᱟᱹᱛᱮ ᱵᱟᱵᱚ ᱞᱟᱛᱟᱨ ᱨᱮᱵᱚ ᱧᱩᱨᱦᱟᱹᱜ ᱠᱟᱱᱟ, ᱚᱱᱟ ᱪᱮᱛᱟᱱ ᱨᱮ ᱟᱵᱚ ᱠᱩᱨᱩᱢᱩᱴᱩᱭᱟ, ᱡᱮᱢᱚᱱ ᱟᱵᱚᱣᱟᱜ ᱴᱤᱢ ᱨᱟᱠᱟᱵᱚᱜ ᱯᱷᱟᱭᱱᱟᱞ ᱫᱷᱟᱹᱵᱤᱡ᱾ ᱛᱮᱦᱮᱧ ᱟᱵᱚ ᱫᱚᱥᱟᱨ ᱨᱮᱵᱚ ᱦᱟᱨᱟᱣ ᱮᱱᱟ, ᱦᱤᱡᱩᱜ ᱠᱟᱱ ᱫᱤᱱ ᱨᱮ ᱟᱵᱚ ᱵᱚᱞᱮ ᱥᱮᱢᱤ ᱯᱷᱟᱭᱱᱟᱞ ᱠᱷᱚᱱ ᱟᱨ ᱯᱷᱟᱭᱱᱟᱞ ᱨᱟᱠᱟᱵ ᱨᱮᱵᱚ ᱠᱩᱨᱩᱢᱩᱴᱩᱭᱟ ᱟᱵᱚ᱾ ᱤᱧᱟᱹᱜ ᱢᱮᱱ ᱫᱚ ᱚᱱᱟ ᱠᱷᱚᱱ ᱢᱩᱪᱟᱹᱫ ᱦᱩᱭᱱᱟ᱾ ᱱᱩᱭ ᱟᱹᱰᱤ ᱢᱚᱡᱽ ᱠᱟᱛᱷᱟᱭ ᱨᱚᱲ ᱠᱮᱫᱟ, ᱢᱮᱱᱠᱷᱟᱱ ᱫᱩᱲᱩᱵ ᱠᱟᱛᱮ ᱨᱚᱲ ᱠᱮᱫᱟ, ᱚᱱᱟ ᱟᱞᱮ ᱛᱷᱚᱲᱟ ᱵᱟᱞᱮ ᱠᱩᱥᱤ ᱞᱮᱫᱟ, ᱚᱱᱟᱛᱮ ᱵᱟᱠᱚ ᱛᱷᱟᱭᱚ ᱞᱮᱫᱟ ᱱᱩᱠᱩ᱾ ᱚᱱᱟᱛᱮ ᱱᱩᱠᱩ ᱵᱟᱠᱚ ᱛᱷᱟᱭᱚ ᱞᱮᱫᱟ, ᱢᱩᱪᱟᱹᱫ ᱨᱮᱠᱚ ᱛᱷᱟᱭᱚ ᱠᱮᱫᱟ, ᱟᱡ ᱜᱮ ᱛᱷᱟᱭᱚ ᱠᱮᱫᱟ᱾ ᱟᱨ ᱚᱱᱟ ᱦᱚᱸ ᱛᱚ ᱱᱤᱛᱚᱜ ᱟᱵᱚ ᱥᱟᱢᱟᱝ ᱨᱮ ᱱᱚᱝᱠᱟᱱᱤᱡ ᱥᱟᱦᱮᱵ ᱤᱧ ᱱᱮᱣᱛᱟᱭ ᱛᱟᱵᱚᱱᱟ, ᱱᱚᱰᱮ ᱠᱩᱨᱥᱤ ᱠᱷᱚᱱ ᱵᱮᱨᱮᱫ ᱪᱤᱠᱟᱹᱣ ᱠᱟᱱᱟ, ᱠᱤᱯᱟᱨ ᱠᱟᱱᱟᱭ, ᱥᱮᱠᱮᱱᱰ ᱠᱤᱯᱟᱨ ᱠᱟᱱᱟᱭ᱾ ᱟᱢ ᱢᱤᱫ ᱵᱟᱨ ᱠᱟᱛᱷᱟ ᱞᱟᱹᱭ ᱢᱮ, ᱱᱚᱰᱮ ᱟᱵᱚ ᱦᱟᱨᱟᱣ ᱠᱟᱛᱮ ᱪᱮᱫ ᱞᱮᱠᱟᱢ ᱟᱹᱭᱠᱟᱹᱣ ᱫᱟ ᱟᱢ? ᱵᱚᱞᱮ ᱟᱹᱰᱤ ᱠᱩᱥᱤᱢ ᱟᱹᱭᱠᱟᱹᱣ ᱫᱟ ᱥᱮ ᱟᱹᱰᱤ ᱫᱩᱠᱮᱢ ᱟᱹᱭᱠᱟᱹᱣ ᱫᱟ? ᱟᱹᱰᱤ ᱫᱩᱠ ᱤᱧ ᱟᱹᱭᱠᱟᱹᱣ ᱠᱮᱫᱟ, ᱦᱟᱨᱟᱣ ᱮᱱ ᱫᱚᱵᱚᱱ, ᱚᱱᱟᱛᱮ ᱟᱵᱚᱣᱟᱜ ᱠᱚᱢ ᱡᱩᱨᱤ ᱛᱮᱜᱮ ᱠᱚ ᱜᱳᱞᱟᱜ ᱵᱚᱱᱟ᱾ ᱵᱷᱟᱲᱟ ᱛᱮ ᱛᱟᱦᱮᱱ ᱠᱷᱟᱡ ᱫᱚ ᱟᱵᱚ ᱵᱟᱵᱚᱱ ᱜᱳᱞ ᱦᱚᱪᱚ ᱠᱚᱣᱟ᱾ ᱡᱤᱞ, ᱱᱚᱣᱟ ᱟᱹᱰᱤ ᱢᱚᱡᱽ ᱠᱟᱛᱷᱟᱢ ᱢᱮᱱ ᱠᱮᱫᱟ ᱟᱢ, ᱚᱱᱟ ᱵᱟᱠᱷᱨᱟ ᱟᱭᱢᱟ ᱥᱟᱨᱦᱟᱣ᱾ ᱛᱚ ᱱᱚᱰᱮ ᱟᱨᱦᱚᱸ ᱯᱟᱨᱠᱚᱢ ᱨᱮᱠᱚ ᱜᱤᱛᱤᱡ ᱵᱟᱲᱟ ᱟᱠᱟᱱᱟ, ᱱᱩᱠᱩ ᱫᱚ ᱞᱟᱡᱟᱣ ᱛᱮᱠᱚ ᱜᱤᱛᱤᱡ ᱠᱟᱱᱟ, ᱱᱩᱠᱩ ᱵᱟᱠᱚ ᱨᱚᱲᱟ, ᱵᱟᱠᱚ ᱨᱚᱲᱟ᱾ ᱱᱤᱛᱚᱜ ᱡᱟᱱᱮ ᱢᱟᱱᱮ ᱰᱤᱯᱷᱮᱱᱰᱟᱨ ᱢᱮᱱᱟᱭᱟ ᱱᱚᱰᱮ, ᱞᱟᱦᱟᱨᱮᱱ ᱰᱤᱯᱷᱮᱱᱥ ᱠᱟᱱᱟᱭ, ᱩᱱᱤ ᱢᱚᱪᱟ ᱠᱚ ᱠᱩᱦᱟᱹᱣ ᱧᱟᱢ ᱠᱮᱫᱮᱭᱟ᱾ ᱟᱫᱚ ᱩᱱᱤᱭᱟᱜ ᱠᱟᱛᱷᱟ ᱛᱮᱜᱮ ᱢᱤᱫ ᱵᱟᱨ ᱠᱟᱛᱷᱟ ᱵᱚᱱ ᱟᱸᱡᱚᱢᱟ, ᱵᱚᱞᱮ ᱪᱮᱫ ᱜᱷᱚᱴᱱᱟ ᱜᱷᱟᱴᱟᱣ ᱞᱮᱱᱛᱮ ᱵᱚᱞᱮ ᱚᱸᱰᱮ ᱚᱱᱠᱟ ᱦᱩᱭᱱᱟ᱾ ᱩᱠᱩ ᱠᱟᱛᱮ ᱜᱮ ᱨᱚᱲ ᱢᱮ, ᱵᱚᱞᱮ ᱪᱮᱫ ᱦᱩᱭ ᱞᱮᱱᱟ ᱚᱸᱰᱮ, ᱚᱱᱟ ᱪᱮᱠᱟ ᱛᱮᱠᱚ ᱜᱳᱞᱟᱜ ᱵᱚᱱᱟ, ᱥᱮ ᱚᱠᱚᱭᱟᱜ ᱜᱟᱹᱞᱛᱤ ᱛᱟᱦᱮᱸ ᱠᱟᱱᱟ, ᱞᱤᱯᱷᱨᱤᱭᱟᱜ ᱥᱮ ᱜᱟᱛᱮᱜ ᱦᱚᱲᱟᱜ ᱥᱮ ᱜᱩᱞᱤᱭᱟᱜ ᱥᱮ ᱚᱠᱚᱭᱟᱜ? ᱚᱱᱟ ᱵᱚᱞ ᱫᱚ ᱱᱚᱝᱠᱟ ᱜᱳᱞ ᱮᱱᱟ ᱡᱮ ᱪᱮᱫ ᱦᱩᱭ ᱞᱮᱱᱛᱮ ᱵᱚᱞᱮ ᱩᱱᱟᱹᱜ ᱚᱱᱠᱟ ᱟᱵᱚ ᱵᱚᱱ ᱚᱱᱟ ᱵᱚᱞ ᱫᱚ ᱦᱟᱱᱟ ᱥᱟᱭᱤᱰ ᱠᱷᱚᱡ, ᱞᱮᱸᱜᱟ ᱥᱟᱭᱤᱰ ᱠᱷᱚᱡ ᱠᱚ ᱥᱩᱴ ᱟᱫᱮᱨ ᱠᱮᱫᱟ᱾ ᱟᱫᱚ ᱪᱚᱴ ᱪᱚᱴ ᱛᱮ ᱦᱮᱡ ᱮᱱᱟ᱾ ᱟᱫᱚ ᱤᱧ ᱫᱚ ᱢᱤᱫᱴᱮᱡ ᱢᱮᱱᱮ ᱛᱟᱦᱮᱸ ᱠᱟᱱᱟ ᱤᱧ ᱛᱟᱭᱚᱢ ᱨᱮ᱾ ᱟᱫᱚ ᱤᱧ ᱫᱚ ᱩᱱᱤ ᱵᱚᱞ ᱦᱚᱸ ᱪᱚᱴ ᱤᱧ ᱠᱚᱭᱚᱜ ᱮᱫᱟ, ᱱᱩᱭ ᱦᱚᱸ ᱛᱷᱚᱲᱟᱧ ᱫᱷᱮᱭᱟᱱ ᱧᱚᱜ ᱮᱫᱮᱭᱟ᱾ ᱟᱫᱚ ᱛᱟᱭᱚᱢ ᱛᱮ ᱵᱚᱞ ᱢᱟ ᱪᱚᱴ ᱨᱮᱜᱮ ᱦᱚᱲᱤᱧ ᱫᱷᱮᱭᱟᱱ ᱮᱫᱮᱭᱟ, ᱚᱠᱟ ᱞᱮᱠᱟ ᱚᱱᱟ ᱫᱟᱹᱲ ᱥᱚᱢᱚᱭ ᱨᱮ ᱟᱪᱠᱟ ᱰᱷᱮᱠᱟ ᱠᱤᱫᱤᱧᱟ, ᱮᱠᱟᱞ ᱰᱷᱮᱠᱟ ᱛᱟᱵ ᱜᱚᱫ ᱠᱟᱹᱫᱤᱧᱟ᱾ ᱢᱮᱱᱫᱟ ᱜᱳᱞᱠᱤᱯᱟᱨᱮ ᱥᱟᱵ ᱠᱮᱫᱟ ᱦᱟᱸᱜ, ᱥᱟᱵ ᱠᱟᱛᱮ ᱩᱱᱤ ᱜᱳᱞᱠᱤᱯᱟᱨ ᱵᱩᱞᱩᱭ ᱥᱩᱴ ᱦᱚᱪᱚᱭᱮᱱᱟ, ᱵᱩᱞᱩᱭ ᱥᱩᱴ ᱦᱚᱪᱚᱭᱮᱱᱟ, ᱞᱮᱯᱷᱨᱤ ᱵᱟᱭ ᱟᱨᱚᱝ ᱞᱮᱫᱟ, ᱚᱱᱮ ᱜᱳᱞᱠᱤᱯᱟᱨ ᱦᱚᱸ ᱵᱚᱞ ᱟᱲᱟᱜ ᱜᱤᱰᱤ ᱠᱮᱫᱟ, ᱚᱱᱮ ᱤᱱᱟᱹ ᱵᱚᱞ ᱜᱮ ᱜᱳᱞ ᱮᱱᱟ᱾ ᱤᱱᱟᱹᱜᱮ ᱤᱧᱟᱹᱜ ᱜᱟᱹᱞᱛᱤ ᱫᱚ ᱛᱟᱦᱮᱸ ᱠᱟᱱᱟ, ᱤᱱᱟᱹ ᱵᱚᱞᱮᱧ ᱰᱷᱮᱠᱟ ᱛᱟᱵ ᱦᱚᱪᱚᱭᱮᱱᱟ, ᱤᱱᱟᱹᱜᱮ ᱤᱧ ᱫᱚ᱾ ᱟᱢᱟᱜ ᱢᱮᱱ ᱨᱮᱱᱟᱜ, ᱢᱟᱱᱮ ᱵᱟᱹᱧ ᱛᱤᱸᱜᱩ ᱴᱟᱨᱦᱟᱣ ᱫᱟᱲᱮᱭᱟᱫᱟ᱾ ᱟᱢᱟᱜ ᱢᱮᱱ ᱨᱮᱱᱟᱜ ᱠᱟᱛᱷᱟ ᱛᱟᱦᱮᱸ ᱠᱟᱱᱟ ᱵᱚᱞᱮ ᱟᱢ ᱫᱚ ᱚᱸᱰᱮ ᱩᱱᱤ ᱴᱷᱮᱞᱟᱣ ᱠᱮᱫ ᱢᱮᱭᱟ ᱡᱚᱵᱚᱨᱡᱚᱥᱛᱤ, ᱤᱱᱟᱹ ᱠᱟᱛᱮ ᱟᱢ ᱩᱱᱤ ᱵᱚᱞᱮ ᱦᱟᱛᱟᱣ ᱠᱟᱫᱟ᱾ ᱦᱮᱸ, ᱵᱚᱞᱮ ᱦᱟᱛᱟᱣ ᱠᱟᱫᱟ᱾ ᱚ, ᱢᱟᱱᱮ ᱯᱷᱟᱩᱞ ᱛᱟᱦᱮᱸ ᱠᱟᱱᱟ, ᱚᱱᱟ ᱫᱚ ᱞᱮᱯᱷᱨᱤᱭᱟᱜ ᱞᱟᱯᱚᱨᱣᱟᱦᱤ ᱛᱮ ᱦᱩᱭᱱᱟ, ᱦᱟᱝ? ᱦᱮᱸ᱾ ᱛᱚ ᱴᱷᱤᱠ ᱜᱮᱭᱟ᱾ ᱛᱚ ᱱᱤᱛᱚᱜ ᱟᱨᱦᱚᱸ ᱢᱤᱫ ᱵᱟᱨ ᱚᱰᱤᱭᱮᱱᱥ ᱢᱮᱱᱟᱜ ᱠᱚᱣᱟ ᱱᱟᱦᱟᱜ, ᱩᱱᱠᱩ ᱴᱷᱮᱱ ᱚᱱᱟ ᱠᱩᱞᱤ ᱵᱩᱡᱷᱟᱹᱣ ᱦᱩᱭᱩᱜᱼᱟ ᱪᱮᱫ ᱞᱮᱠᱟ᱾ ᱛᱚ ᱵᱷᱤᱰᱤᱭᱳ ᱠᱞᱤᱯ ᱦᱚᱸ ᱢᱮᱱᱟᱜ ᱠᱷᱟᱡ ᱱᱟᱦᱟᱜ ᱞᱮ ᱧᱮᱞ ᱦᱚᱪᱚ ᱯᱮᱭᱟ ᱛᱷᱚᱲᱟ ᱜᱟᱱ, ᱪᱮᱫ ᱞᱮᱠᱟ ᱠᱟᱱᱟ ᱵᱟᱝ ᱞᱮᱠᱟ ᱠᱟᱱᱟ᱾ ᱛᱚ ᱴᱷᱤᱠ ᱜᱮᱭᱟ, ᱱᱩᱠᱩ ᱵᱟᱠᱚ ᱨᱚᱲ ᱮᱫᱟ᱾ ᱢᱤᱫᱴᱮᱡ ᱤᱧ ᱥᱮᱸᱫᱽᱨᱟ ᱧᱟᱢ ᱠᱮᱫᱮᱭᱟ ᱵᱚᱞᱮ ᱚᱱᱠᱟᱱᱤᱡ ᱩᱱᱤ ᱨᱚᱲᱟᱭ, ᱟᱫᱚ ᱩᱱᱤᱭᱟᱜ ᱠᱟᱛᱷᱟ ᱧᱩᱛᱩᱢ ᱠᱚᱫᱚ ᱵᱟᱹᱧ, ᱩᱱᱤ ᱫᱚ ᱠᱟᱡᱟᱠ ᱮ ᱫᱟᱹᱲ ᱵᱟᱲᱟᱭᱮᱫᱟ, ᱠᱟᱡᱟᱠ ᱮ ᱞᱟᱸᱫᱟᱭᱮᱫᱟ᱾ ᱟᱫᱚ ᱩᱱᱤ ᱢᱤᱫ ᱵᱟᱨ ᱠᱟᱛᱷᱟᱭ ᱞᱟᱹᱭ ᱟᱵᱚᱱᱟ, ᱱᱩᱭ ᱚᱸᱰᱮ ᱛᱟᱭᱱᱚᱢ ᱨᱮ ᱢᱮᱱᱟᱭᱟ᱾ ᱥᱟᱭᱤᱰ ᱰᱤᱯᱷᱮᱱᱥ ᱠᱟᱱᱟᱭ᱾ ᱟᱢᱟᱜ ᱞᱟᱹᱭ ᱪᱮᱫ ᱟᱭ ᱠᱟᱱᱟ ᱱᱚᱰᱮ ᱪᱮᱫ ᱮ ᱨᱚᱲ ᱞᱟᱹᱜᱤᱫ ᱵᱚᱞᱮ᱾ ᱟᱢᱟᱜ ᱡᱤᱱᱤᱥ, ᱟᱢ ᱴᱷᱮᱡ ᱪᱮᱫ ᱞᱮᱠᱟ ᱦᱩᱭᱱᱟ ᱚᱱᱟ ᱨᱚᱲ ᱢᱮ᱾ ᱛᱚ ᱱᱚᱰᱮ ᱟᱨᱦᱚᱸ ᱢᱤᱫᱴᱮᱡ, ᱱᱚᱰᱮ ᱡᱟᱦᱟᱸ ᱧᱩᱛᱩᱢ ᱛᱮ ᱱᱚᱰᱮ ᱮᱱᱴᱨᱤ ᱦᱩᱭ ᱞᱮᱱᱟ, ᱡᱟᱦᱟᱸᱭᱟᱜ ᱠᱮᱯᱴᱮᱱᱥᱤᱯ ᱥᱮ ᱡᱟᱦᱟᱸᱭᱟᱜ ᱡᱟᱹᱨᱥᱤᱢ ᱧᱮᱞ ᱞᱮᱠᱷᱟᱡ ᱦᱚᱸ ᱚᱱᱟᱜᱮ ᱢᱮᱱᱟᱜᱼᱟ᱾ ᱛᱚ ᱩᱱᱤᱜᱮ ᱱᱤᱛᱚᱜ ᱢᱤᱫ ᱵᱟᱨ ᱠᱟᱛᱷᱟ ᱟᱨᱦᱚᱸᱭ ᱞᱟᱹᱭ ᱟᱵᱚᱱᱟ᱾ ᱩᱱᱤ ᱟᱵᱚᱨᱮᱱ ᱱᱚᱰᱮ ᱫᱩᱲᱩᱵ ᱟᱠᱟᱱᱟ, ᱠᱩᱨᱥᱤ ᱫᱚ ᱵᱟᱭ ᱯᱟᱲᱟᱣ ᱞᱮᱱᱟ, ᱩᱱᱤ ᱫᱚ ᱵᱮᱪᱟᱨᱟ ᱱᱚᱰᱮ ᱞᱟᱛᱟᱨ ᱨᱮ ᱫᱩᱲᱩᱵ ᱟᱠᱟᱱᱟ᱾ ᱟᱵᱚᱨᱮᱱ ᱮᱥᱴᱮ ᱢᱟᱱᱰᱤ ᱡᱤ, ᱟᱢ ᱞᱟᱹᱭ ᱛᱟᱵᱚᱱ ᱢᱮ ᱢᱤᱫ ᱵᱟᱨ ᱠᱟᱛᱷᱟ, ᱵᱚᱞᱮ ᱪᱮᱫ ᱞᱮᱠᱟ ᱛᱮᱦᱮᱧᱟᱜ ᱜᱟᱛᱮ ᱨᱮ ᱟᱢ ᱪᱮᱫ ᱚᱱᱩᱵᱷᱚᱵ, ᱵᱚᱞᱮ ᱪᱮᱫ ᱥᱤᱠᱮᱢ ᱧᱟᱢ ᱠᱮᱫᱟ, ᱚᱱᱟ ᱠᱚ ᱵᱟᱨᱮᱛᱮ ᱞᱟᱹᱭ ᱟᱵᱚᱱ ᱢᱮ᱾ ᱟᱨ ᱞᱟᱦᱟ ᱥᱮᱱᱟᱜ ᱨᱚᱱᱱᱤᱛᱤ ᱪᱮᱫ ᱞᱮᱠᱟ ᱛᱟᱦᱮᱱ ᱛᱟᱵᱚᱱᱟ ᱟᱵᱚᱣᱟᱜ? ᱛᱮᱦᱮᱧ ᱱᱚᱰᱮ ᱡᱟᱨᱣᱟ ᱟᱠᱟᱱ ᱡᱚᱛᱚ ᱫᱟᱫᱟ ᱠᱚ ᱟᱨ ᱤᱧ ᱠᱷᱚᱱ ᱠᱟᱹᱴᱤᱡ ᱞᱟᱹᱴᱩ ᱡᱚᱛᱚ ᱵᱚᱭᱦᱟ ᱠᱚ, ᱟᱨ ᱟᱞᱮᱭᱟᱜ ᱢᱤᱥᱴᱮᱠ ᱛᱮᱜᱮ ᱜᱳᱞ ᱦᱚᱪᱚᱭᱮᱱᱟᱞᱮ᱾ ᱟᱨ ᱱᱚᱝᱠᱟ ᱜᱟᱹᱞᱛᱤ ᱡᱮᱢᱚᱱ ᱵᱟᱝ ᱦᱩᱭᱩᱜ᱾ ᱟᱨ ᱟᱨᱦᱚᱸ ᱮᱴᱟᱜ ᱴᱷᱮᱱ ᱮᱱᱴᱨᱤ ᱵᱟᱲᱟ ᱠᱟᱫᱟᱞᱮ, ᱡᱮᱢᱚᱱ ᱚᱸᱰᱮ ᱢᱚᱡᱽ ᱛᱮᱞᱮ ᱜᱟᱛᱮᱜ ᱟᱨ ᱠᱩᱨᱩᱢᱩᱴᱩᱭᱟᱞᱮ ᱡᱮᱢᱚᱱ ᱣᱤᱱᱟᱨ ᱴᱤᱢ ᱞᱮ ᱦᱩᱭ ᱫᱟᱲᱮᱭᱟᱜ᱾ ᱱᱚᱣᱟ ᱜᱮ ᱤᱧ ᱥᱮᱫ ᱨᱚᱲ ᱵᱟᱲᱟ ᱠᱟᱛᱮ, ᱤᱧ ᱨᱚᱲ ᱠᱟᱛᱮ ᱤᱧ ᱢᱩᱪᱟᱹᱫ ᱫᱟᱹᱧ᱾ ᱟᱨ ᱱᱤᱛᱚᱜ ᱟᱨᱦᱚᱸ ᱢᱤᱫ ᱵᱟᱨ ᱠᱟᱛᱷᱟᱭ ᱞᱟᱹᱭ ᱥᱚᱫᱚᱨ ᱟᱵᱚᱱᱟ ᱟᱵᱚᱨᱮᱱ ᱟᱹᱰᱤ ᱦᱚᱱᱦᱟᱨ ᱠᱷᱤᱞᱟᱲᱤ, ᱡᱟᱦᱟᱸᱭ ᱫᱚ ᱥᱠᱳᱨᱟᱨ ᱠᱟᱱ ᱛᱟᱞᱮᱭᱟᱭ, ᱩᱱᱤ ᱛᱤᱱᱟᱹᱜ ᱜᱟᱱᱮ ᱧᱟᱢ ᱞᱮᱫᱟ, ᱵᱟᱭ ᱧᱟᱢ ᱞᱮᱫᱟ, ᱚᱱᱟ ᱟᱭᱟᱜ ᱢᱚᱪᱟ ᱛᱮᱵᱚᱱ ᱟᱸᱡᱚᱢᱟ᱾ ᱵᱚᱞᱮ ᱥᱠᱳᱨ ᱞᱟᱹᱜᱤᱫ ᱪᱮᱫ ᱞᱮᱠᱟ ᱟᱢ ᱧᱟᱢ ᱞᱮᱫ ᱜᱮᱭᱟᱢ ᱥᱮ ᱵᱟᱢ ᱧᱟᱢ ᱞᱮᱫᱟ? ᱠᱷᱤᱞᱟᱲᱤ ᱠᱚ ᱢᱮᱱᱫᱟ ᱵᱚᱞᱮ ᱟᱭᱢᱟ ᱰᱷᱮᱨ ᱵᱟᱭ ᱥᱠᱳᱨ ᱞᱮᱫᱟ᱾ ᱦᱮᱸ, ᱧᱟᱢ ᱫᱚᱧ ᱧᱟᱢ ᱞᱮᱫ ᱜᱮᱭᱟ ᱵᱚᱞᱮ, ᱜᱟᱛᱮᱜ ᱥᱚᱢᱚᱭ ᱨᱮ ᱜᱳᱞ ᱯᱳᱥᱴ ᱴᱷᱮᱡ ᱪᱮᱫ ᱠᱚ ᱢᱮᱱᱟ, ᱡᱟᱸᱜᱟ ᱢᱟ ᱢᱮᱱ ᱞᱮᱫ ᱜᱮ ᱛᱮ, ᱵᱟ ᱢᱚᱱᱮ ᱫᱚ ᱢᱮᱱ ᱞᱮᱫ ᱜᱮᱭᱟ ᱵᱚᱞᱮ ᱜᱳᱞ, ᱟᱫᱚ ᱛᱮ ᱪᱤᱠᱟᱹᱭᱟᱢ, ᱡᱟᱸᱜᱟ ᱜᱮ ᱛᱮ ᱚᱱᱠᱟᱭᱮᱱᱟ, ᱮᱴᱟᱜ ᱥᱮᱫ ᱪᱟᱞᱟᱣᱮᱱᱟ ᱵᱚᱞ᱾ ᱚᱱᱟ ᱫᱚ ᱤᱱᱟᱹᱜᱮ ᱤᱧᱟᱹᱜ ᱜᱟᱹᱞᱛᱤ, ᱵᱚᱞᱮ ᱨᱟᱸᱜᱟᱣ ᱧᱚᱜ ᱵᱟᱹᱧ ᱥᱩᱴ ᱞᱮᱫᱟ᱾ ᱚᱱᱟ ᱫᱚ ᱥᱩᱴ ᱨᱮᱭᱟᱜ ᱵᱚᱞ ᱛᱟᱦᱮᱸ ᱠᱟᱱᱟ᱾ ᱡᱟᱹᱨᱩᱲ ᱜᱮ ᱜᱳᱞ ᱠᱚᱜᱼᱟ ᱚᱱᱟ ᱫᱚ ᱯᱟᱥᱮᱡ, ᱦᱮᱸ᱾ ᱚᱱᱟ ᱫᱚ ᱜᱳᱞ ᱫᱚ ᱜᱳᱞ ᱠᱚᱜ ᱜᱮᱭᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ ᱛᱚᱵᱮ᱾ ᱦᱳᱭ, ᱤᱱᱟᱹᱜᱮ ᱜᱟᱹᱞᱛᱤ᱾ ᱛᱚ ᱱᱚᱜᱼᱚ ᱱᱚᱝᱠᱟ ᱵᱚᱱ ᱟᱸᱡᱚᱢ ᱠᱮᱫᱟ, ᱱᱚᱜᱼᱚᱭ ᱠᱚ ᱨᱚᱲ ᱵᱟᱲᱟ ᱠᱮᱫ ᱛᱟᱵᱚᱱᱟ᱾ ᱛᱚ ᱟᱨᱦᱚᱸ ᱱᱤᱛᱚᱜ ᱚᱱᱠᱟᱱ ᱚᱱᱠᱟᱱ ᱠᱚ ᱢᱮᱱᱟᱜ ᱠᱚᱣᱟ, ᱵᱟᱠᱚ ᱨᱚᱲ ᱠᱟᱫᱟ, ᱩᱱᱠᱩ ᱵᱚᱱ ᱠᱩᱞᱤ ᱠᱚᱣᱟ ᱪᱮᱫ ᱞᱮᱠᱟ ᱵᱚᱞᱮ ᱚᱱᱟ ᱠᱷᱟᱹᱞᱤ ᱠᱚ ᱩᱠᱩᱜ ᱠᱟᱱᱟ᱾ ᱟᱫᱚ ᱩᱱᱠᱩ ᱛᱷᱚᱲᱟ ᱜᱟᱱ ᱠᱩᱞᱤ ᱵᱩᱡᱷᱟᱹᱣ ᱠᱚ ᱦᱩᱭᱩᱜᱼᱟ ᱪᱮᱫ ᱠᱚ ᱢᱮᱱ ᱛᱟᱵᱚᱱᱟ᱾ ᱛᱚ ᱟᱨ ᱤᱱᱟᱹ ᱠᱟᱛᱮ ᱱᱟᱦᱟᱜ ᱫᱟᱠᱟ ᱡᱚᱢ ᱵᱟᱲᱟ ᱠᱟᱛᱮ ᱥᱮ ᱵᱟᱞᱮ ᱡᱚᱢᱟ ᱱᱟᱦᱟᱜ, ᱟᱨ ᱤᱱᱟᱹ ᱠᱟᱛᱮ ᱫᱚ ᱪᱟᱞᱟᱜ ᱟᱞᱮ ᱦᱟᱹᱛᱤᱵᱟᱛᱷᱟᱱ ᱦᱟᱹᱴᱤᱭᱟᱹ᱾ ᱦᱟᱹᱛᱤᱵᱟᱛᱷᱟᱱ ᱦᱟᱹᱴᱤᱭᱟᱹ ᱠᱷᱚᱡ ᱫᱚᱞᱮ ᱯᱟᱨᱚᱢᱚᱜᱼᱟ, ᱠᱟᱹᱢᱨᱤᱭᱟ ᱨᱮᱠᱚ ᱥᱚᱨᱦᱟᱭᱚᱜ ᱠᱟᱱᱟ, ᱚᱸᱰᱮ ᱞᱮ ᱥᱚᱜᱚᱭᱟ᱾ ᱦᱚᱞᱟ ᱞᱮ ᱨᱩ ᱞᱮᱫᱟ, ᱛᱮᱦᱮᱧ ᱦᱚᱸᱞᱮ ᱨᱩᱭᱟ ᱟᱨ ᱦᱟᱺᱰᱤ ᱧᱩ ᱵᱩᱞ ᱠᱟᱛᱮ ᱚᱲᱟᱜ ᱛᱮᱞᱮ ᱪᱟᱞᱟᱜᱼᱟ᱾ ᱵᱟᱹᱧ ᱨᱚᱲ ᱛᱟᱵᱚᱱᱟ ᱤᱧ ᱫᱚ ᱭᱟ᱾ ᱜᱟᱹᱢᱨᱤᱭᱟ ᱨᱮ ᱪᱟᱞᱟᱣ ᱠᱟᱛᱮ ᱠᱩᱲᱤ ᱵᱚᱱ ᱯᱚᱴᱟᱣ ᱠᱚᱣᱟ᱾ ᱦᱮᱸ᱾ ᱤᱱᱟᱹ ᱜᱮᱵᱚᱱ᱾ ᱤᱱᱟᱹ ᱵᱟᱫᱽ ᱨᱮ ᱟᱨᱦᱚᱸ ᱢᱤᱫᱴᱮᱡ ᱟᱹᱰᱤ ᱦᱚᱱᱦᱟᱨ ᱩᱛᱟᱹᱨ ᱠᱷᱤᱞᱟᱲᱤ ᱱᱚᱣᱟ ᱴᱤᱢ ᱨᱮᱱ, ᱱᱚᱣᱟ ᱵᱚᱞᱮ ᱪᱮᱫ ᱤᱧ ᱢᱮᱱ ᱠᱮᱭᱟ, ᱟᱞᱮᱭᱟᱜ ᱴᱤᱢ ᱨᱮᱱ ᱡᱚᱛᱚ ᱠᱷᱚᱡ ᱜᱟᱹᱠᱷᱩᱲ ᱥᱮ ᱪᱮᱫ ᱮᱢ ᱢᱮᱱ ᱠᱮᱭᱟ, ᱡᱚᱛᱚ ᱠᱷᱚᱡ ᱢᱚᱡᱽ ᱯᱞᱮᱭᱟᱨ ᱥᱴᱨᱟᱭᱠᱟᱨ ᱠᱟᱱᱟᱭ᱾ ᱛᱚ ᱩᱱᱤ ᱢᱤᱫ ᱵᱟᱨ ᱠᱟᱛᱷᱟᱭ ᱞᱟᱹᱭ ᱟᱸᱡᱚᱢ ᱵᱚᱱᱟ᱾ ᱱᱚᱰᱮ ᱫᱩᱲᱩᱵ ᱠᱟᱱᱟ ᱩᱱᱤ ᱦᱚᱸ᱾ ᱛᱚ ᱵᱟᱹᱵᱩ ᱦᱚᱯᱱᱟ, ᱟᱢ ᱢᱤᱫ ᱵᱟᱨ ᱠᱟᱛᱷᱟ ᱞᱟᱹᱭ ᱟᱵᱚᱱ ᱢᱮ, ᱪᱮᱫ ᱞᱮᱠᱟ ᱛᱮᱦᱮᱧᱟᱜ ᱢᱮᱪ ᱛᱟᱦᱮᱸ ᱠᱟᱱ ᱛᱟᱵᱚᱱᱟ? ᱛᱮᱦᱮᱧ ᱱᱚᱰᱮ ᱡᱮᱥᱟᱭᱰᱤ ᱨᱮᱞᱮ ᱜᱟᱛᱮᱭᱮᱱ, ᱵᱚᱞᱮ ᱚᱠᱟ ᱫᱚ ᱥᱴᱨᱟᱭᱠᱟᱨ ᱨᱮᱧ ᱜᱟᱛᱮᱜ ᱠᱟᱱ ᱛᱟᱦᱮᱸᱫ᱾ ᱵᱚᱞᱮ ᱵᱚᱞ ᱫᱚ ᱪᱟᱱᱥ ᱫᱚᱧ ᱧᱟᱢ ᱞᱮᱫ ᱜᱮᱭᱟ ᱵᱚᱞᱮ ᱜᱳᱞ ᱥᱩᱴ ᱞᱟᱹᱜᱤᱫ᱾ ᱟᱫᱚ ᱚᱠᱟ ᱯᱷᱟᱥᱴ ᱴᱟᱭᱤᱢ ᱨᱮ ᱥᱩᱴ ᱡᱟᱹᱨᱩᱲ ᱛᱟᱦᱮᱸ ᱠᱟᱱ ᱛᱤᱧᱟᱹ, ᱚᱱᱟ ᱫᱚ ᱯᱷᱟᱥᱴ ᱴᱟᱭᱤᱢ ᱨᱮᱫᱚ ᱵᱟᱹᱧ ᱥᱩᱴ ᱮᱫ ᱠᱟᱱ ᱛᱟᱦᱮᱸᱫ᱾ ᱚᱱᱟ ᱫᱚ ᱥᱮᱠᱮᱱᱰ ᱴᱟᱭᱤᱢ ᱵᱚᱞᱮ ᱟᱨᱦᱚᱸ ᱢᱚᱡᱽ ᱛᱮ ᱵᱮᱦᱛᱚᱨ ᱵᱚᱞᱮ ᱵᱮᱱᱟᱣ ᱤᱧ ᱠᱩᱨᱩᱢᱩᱴᱩᱭᱮᱫ ᱠᱟᱱ ᱛᱟᱦᱮᱸᱫ᱾ ᱟᱫᱚ ᱚᱱᱟᱜᱮ ᱯᱷᱟᱥᱴ ᱴᱟᱭᱤᱢ ᱨᱮᱧ ᱥᱩᱴ, ᱚᱠᱟᱧ ᱥᱩᱴ ᱞᱮᱠᱷᱟᱡ ᱚᱱᱟ ᱫᱚ ᱜᱳᱞ ᱠᱚᱜ ᱜᱮᱭᱟ᱾ ᱟᱫᱚ ᱚᱱᱟᱜᱮ ᱵᱚᱞᱮ ᱯᱷᱟᱥᱴ ᱴᱟᱭᱤᱢ ᱨᱮ ᱥᱩᱴ ᱡᱟᱹᱨᱩᱲ ᱛᱟᱦᱮᱸ ᱠᱟᱱ ᱛᱤᱧᱟᱹ᱾ ᱟᱫᱚ ᱥᱮᱠᱮᱱᱰ ᱴᱟᱭᱤᱢ ᱨᱮ ᱵᱚᱞᱮ ᱵᱮᱱᱟᱣ ᱠᱟᱛᱮ ᱵᱚᱞᱮ ᱟᱨᱦᱚᱸ ᱢᱚᱡᱽ ᱵᱮᱦᱛᱚᱨᱤᱱ ᱵᱚᱞᱮ ᱠᱩᱨᱩᱢᱩᱴᱩᱭᱮᱫ ᱠᱟᱱ ᱛᱟᱦᱮᱸᱫ᱾ ᱟᱫᱚ ᱚᱱᱟ ᱤᱭᱟᱹᱛᱮ ᱵᱚᱞᱮ ᱥᱚᱴ ᱵᱟᱹᱧ ᱦᱟᱛᱟᱣ ᱫᱟᱲᱮᱭᱟᱫᱟ᱾ ᱟᱫᱚ ᱚᱱᱟᱜᱮ ᱵᱚᱞᱮ ᱡᱮᱢᱚᱱ ᱫᱟᱨᱟᱭ ᱫᱚᱢ ᱠᱷᱚᱡ ᱫᱚ ᱟᱨᱦᱚᱸ ᱡᱟᱦᱟᱸ ᱨᱮᱞᱮ ᱜᱟᱛᱮᱜ ᱠᱷᱟᱡ ᱚᱠᱟ ᱯᱷᱟᱥᱴ ᱴᱟᱭᱤᱢ ᱨᱮ ᱵᱚᱞ ᱠᱚ ᱤᱢᱟᱹᱧ, ᱚᱱᱟᱜᱮ ᱥᱩᱴ ᱠᱟᱛᱮ ᱤᱧ ᱠᱩᱨᱩᱢᱩᱴᱩᱭᱟ ᱵᱚᱞᱮ ᱜᱳᱞ ᱞᱟᱹᱜᱤᱫ᱾ ᱟᱨ ᱡᱮᱢᱚᱱ ᱚᱱᱠᱟ ᱵᱚᱞᱮ ᱯᱷᱤᱨ ᱥᱮᱠᱮᱱᱰ ᱴᱟᱭᱤᱢ ᱵᱚᱞᱮ ᱵᱟᱹᱧ ᱢᱤᱥᱴᱮᱠ᱾ ᱱᱚᱣᱟ ᱠᱚ ᱨᱚᱲ ᱵᱟᱲᱟ ᱠᱟᱛᱮ ᱜᱮ ᱢᱩᱪᱟᱹᱫ ᱮᱱᱟ᱾ ᱱᱚᱜᱼᱚ ᱱᱚᱝᱠᱟ ᱢᱮᱱ ᱵᱟᱲᱟ ᱠᱮᱫᱟᱭ ᱟᱞᱮᱨᱮᱱ ᱥᱴᱨᱟᱭᱠᱟᱨ ᱦᱚᱸ᱾ ᱟᱨ ᱤᱱᱟᱹ ᱠᱟᱛᱮ ᱤᱧ ᱱᱚᱣᱟ ᱪᱤᱴᱟᱹᱨ ᱵᱟᱹᱧ ᱵᱟᱹᱜᱤᱭᱟᱜ ᱠᱟᱱᱟ, ᱱᱚᱣᱟ ᱪᱤᱴᱟᱹᱨ ᱱᱤᱛᱚᱜ ᱤᱧ ᱫᱚᱦᱚ ᱠᱟᱜᱼᱟ᱾ ᱟᱨ ᱱᱚᱜᱼᱚ ᱱᱚᱝᱠᱟ ᱧᱮᱞᱚᱜ ᱠᱟᱱᱟ᱾ ᱛᱚᱵᱮ᱾ ᱢᱚᱦᱟᱛᱢᱟ ᱜᱟᱱᱫᱷᱤ᱾ ᱟᱨ ᱡᱮ ᱢᱮᱱᱟᱜ ᱚᱱᱠᱟ ᱤᱭᱟᱹ ᱠᱟᱱᱟ, ᱱᱚᱣᱟ ᱫᱚ ᱫᱟᱜ ᱨᱮᱱᱟᱜ ᱜᱟᱹᱞᱛᱤ ᱫᱚ ᱵᱟᱝ ᱠᱟᱱᱟ, ᱦᱟᱨᱢᱚᱱ ᱨᱮᱱᱟᱜ ᱜᱟᱹᱞᱛᱤ ᱠᱟᱱᱟ ᱡᱟᱹᱱᱤᱡ᱾ ᱦᱟᱨᱢᱚᱱ ᱠᱚᱢ ᱧᱚᱜ ᱜᱮᱭᱟ, ᱚᱱᱟᱛᱮ ᱪᱟᱰᱨᱟᱣ ᱦᱩᱭᱩᱜ ᱠᱟᱱᱟ ᱵᱟᱹᱭ ᱵᱟᱹᱭ ᱛᱮ᱾ ᱟᱫᱚ ᱢᱟ ᱫᱷᱟᱲᱟ ᱫᱷᱟᱲ ᱞᱟᱭᱤᱠ ᱥᱮᱭᱟᱨ ᱯᱮ ᱟᱨ ᱥᱟᱵᱥᱠᱨᱟᱭᱤᱵ ᱜᱚᱫ ᱠᱟᱜ ᱯᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱ ᱛᱟᱞᱮᱭᱟ᱾ ᱵᱟᱭ ᱵᱟᱭ ᱜᱟᱛᱮ ᱠᱚ᱾